ᱮ ᱜᱚ, ᱤᱧ ᱫᱚ ᱫᱩᱨᱜᱟᱹ ᱯᱩᱡᱟᱹ ᱧᱮᱞᱤᱧ ᱪᱟᱞᱟᱜᱼᱟ, ᱯᱚᱭᱥᱟ ᱤᱢᱟᱹᱧ ᱢᱮ᱾ ᱵᱟᱝ ᱵᱮᱴᱟ, ᱱᱮᱥ ᱫᱚ ᱟᱞᱚᱢ ᱪᱟᱞᱟᱜᱼᱟ, ᱠᱳᱨᱳᱱᱟ ᱪᱟᱹᱞᱩᱜ ᱠᱟᱱ ᱜᱮᱭᱟ᱾ ᱠᱟᱞᱚᱢᱮᱢ ᱪᱟᱞᱟᱜᱼᱟ, ᱠᱟᱞᱚᱢ ᱛᱮᱫᱚ ᱠᱳᱨᱳᱱᱟ ᱪᱟᱵᱟᱜᱼᱟ᱾ ᱟᱫᱨᱮ ᱠᱩᱞᱟᱭᱟ ᱦᱚ ᱥᱤᱨ ᱥᱤᱠᱟᱹᱨ ᱪᱟᱢᱯᱟ ᱨᱟᱡᱽ ᱨᱮ ᱦᱩᱫᱩᱲ ᱫᱩᱨᱜᱟᱹ ᱨᱟᱡᱽ ᱛᱟᱦᱮᱸ ᱠᱟᱱ᱾ ᱚᱠᱟᱭᱮᱱᱟᱢ ᱵᱟ, ᱫᱮᱱ ᱤᱢᱟᱹᱧ ᱢᱮ᱾ ᱪᱮᱫ ᱮᱢ ᱢᱮᱱᱫᱟᱭᱟ? ᱪᱮᱫ ᱮᱢ ᱠᱷᱚᱠᱚᱭ ᱠᱟᱱᱟ? ᱤ ᱵᱟᱵᱟ, ᱫᱩᱨᱜᱟᱹ ᱯᱩᱡᱟᱹ ᱥᱮᱴᱮᱨᱮᱱᱟ, ᱫᱩᱨᱜᱟᱹ ᱯᱩᱡᱟᱹ ᱧᱮᱞ ᱫᱚ ᱵᱟᱹᱧ ᱪᱟᱞᱟᱜᱼᱟ, ᱯᱚᱭᱥᱟ ᱤᱢᱟᱹᱧ ᱢᱮ᱾ ᱵᱟᱝ ᱦᱩᱭᱩᱜᱼᱟ, ᱫᱩᱨᱜᱟᱹ ᱯᱩᱡᱟᱹ ᱧᱮᱞ ᱫᱚ ᱢᱟᱱᱟ ᱜᱮᱭᱟ ᱱᱮᱥ ᱫᱚ᱾ ᱦᱮᱸ ᱛᱚ, ᱤᱧ ᱫᱚ ᱫᱩᱨᱜᱟᱹ ᱯᱩᱡᱟᱹ ᱫᱚ ᱵᱟᱹᱧ ᱧᱮᱞᱟ, ᱤᱧ ᱫᱚ ᱯᱟᱛᱟᱧ ᱧᱮᱞᱟ, ᱯᱚᱭᱥᱟ ᱤᱢᱟᱹᱧ ᱢᱮ ᱛᱚ ᱫᱮᱱ, ᱤᱧ ᱫᱚ ᱫᱩᱨᱜᱟᱹ ᱯᱩᱡᱟᱹ ᱧᱮᱞ ᱫᱚ ᱵᱟᱹᱧ ᱪᱟᱞᱟᱜᱼᱟ, ᱯᱟᱛᱟ ᱧᱮᱞᱤᱧ ᱪᱟᱞᱟᱜᱼᱟ᱾ ᱫᱩᱨᱜᱟᱹ ᱯᱩᱡᱟᱹ ᱧᱮᱞ ᱫᱚ ᱵᱟᱝ ᱦᱩᱭᱩᱜ ᱛᱟᱢᱟ, ᱯᱟᱛᱟ ᱧᱮᱞ ᱦᱚᱸ ᱵᱟᱝ ᱦᱩᱭᱩᱜ ᱛᱟᱢᱟ᱾ ᱡᱚᱛᱚ ᱦᱚᱲ ᱫᱟᱸᱥᱟᱭ ᱮᱱᱮᱡ ᱠᱚ ᱪᱟᱞᱟᱜ ᱠᱟᱱᱟ, ᱫᱟᱸᱥᱟᱭ ᱮᱱᱮᱡ ᱪᱟᱞᱟᱜ ᱢᱮ᱾ ᱵᱟᱨ ᱫᱤᱱ ᱢᱟ ᱫᱟᱸᱥᱟᱭ ᱫᱟᱬᱟᱱᱤᱧ ᱥᱮᱱ ᱮᱱ, ᱛᱤᱦᱤᱧ ᱫᱚ ᱤᱧ ᱨᱮᱱ ᱜᱟᱛᱮ ᱡᱚᱛᱚ ᱦᱚᱲ ᱫᱩᱨᱜᱟᱹ ᱯᱩᱡᱟᱹ ᱧᱮᱞ ᱠᱚ ᱪᱟᱞᱟᱜ ᱠᱟᱱᱟ, ᱤᱧ ᱦᱚᱸ ᱫᱩᱨᱜᱟᱹ ᱯᱩᱡᱟᱹ ᱧᱮᱞᱤᱧ ᱪᱟᱞᱟᱜᱼᱟ, ᱯᱚᱭᱥᱟ ᱫᱮᱱ᱾ ᱵᱟᱝ, ᱵᱟᱝ, ᱥᱮᱱ ᱵᱟᱝ ᱦᱩᱭᱩᱜᱼᱟ, ᱚᱲᱟᱜ ᱨᱮᱜᱮ ᱫᱩᱲᱩᱵ ᱛᱟᱦᱮᱱ ᱢᱮ, ᱪᱟᱞᱟᱣ ᱫᱚ ᱵᱟᱝ ᱦᱩᱭᱩᱜ ᱛᱟᱢᱟ ᱟᱢᱟᱜ ᱫᱚ᱾ ᱫᱩᱲᱩᱵ ᱛᱷᱤᱨ ᱠᱟᱛᱮ ᱫᱚ ᱦᱩᱭᱩᱜᱼᱟ? ᱤᱧ ᱨᱮᱱ ᱜᱟᱛᱮ ᱡᱚᱛᱚ ᱦᱚᱲ ᱯᱟᱛᱟ ᱧᱮᱞ ᱠᱚ ᱥᱮᱱᱚᱜ ᱠᱟᱱᱟ, ᱤᱧ ᱦᱚᱸᱧ ᱪᱟᱞᱟᱜᱼᱟ, ᱯᱚᱭᱥᱟ ᱫᱮᱱ᱾ ᱟᱪᱪᱷᱟ, ᱴᱷᱤᱠ ᱜᱮᱭᱟ᱾ ᱟᱨ ᱦᱮᱸ, ᱪᱟᱞᱟᱜ ᱮᱢ ᱢᱮᱱᱫᱟ, ᱵᱮᱥᱤ ᱜᱷᱟᱹᱲᱤᱡ ᱵᱟᱭᱨᱮ ᱨᱮ ᱛᱟᱦᱮᱸ ᱵᱟᱢ ᱧᱟᱢᱟ, ᱠᱳᱨᱳᱱᱟ ᱟᱹᱣᱨᱤ ᱪᱟᱵᱟᱜᱼᱟ, ᱴᱟᱴᱠᱟᱢ ᱨᱩᱣᱟᱹᱲ ᱦᱤᱡᱩᱜᱼᱟ ᱚᱲᱟᱜ᱾ ᱦᱮᱸ ᱛᱚ, ᱦᱮᱸ ᱛᱚ, ᱦᱮᱞᱟᱜ ᱟᱹᱧ ᱟᱨᱤᱧ ᱦᱤᱡᱩᱜᱼᱟ᱾ ᱟᱨ ᱦᱮᱸ ᱛᱚ, ᱢᱟᱥᱠ ᱮᱢ ᱦᱚᱨᱚᱜ ᱤᱫᱤ ᱜᱮᱭᱟ, ᱡᱚᱛᱚ ᱦᱚᱲ ᱢᱟᱥᱠ ᱠᱚ ᱦᱚᱨᱚᱜ ᱤᱫᱤᱭᱟ, ᱠᱳᱨᱳᱱᱟ ᱢᱚᱡᱽ ᱛᱮ ᱟᱹᱣᱨᱤ ᱪᱟᱵᱟᱜᱼᱟ᱾ ᱤᱧ ᱫᱚ ᱢᱟᱥᱠ ᱯᱟᱥᱠ ᱫᱚ ᱵᱟᱹᱧ ᱦᱚᱨᱚᱜ ᱤᱫᱤᱭᱟ, ᱤᱧ ᱫᱚ ᱱᱚᱝᱠᱟ ᱛᱮᱜᱮᱧ ᱪᱟᱞᱟᱜᱼᱟ᱾ ᱪᱮᱫ ᱢᱟᱥᱠ ᱵᱟᱢ ᱦᱚᱨᱚᱜᱟ? ᱢᱟᱥᱠ ᱡᱚᱛᱚ ᱦᱚᱲ ᱠᱚ ᱦᱚᱨᱚᱜ ᱤᱫᱤᱭᱟ ᱟᱨ ᱟᱢ ᱫᱚ ᱵᱟᱢ ᱦᱚᱨᱚᱜ ᱤᱫᱤᱭᱟ? ᱛᱟᱦᱞᱮ ᱪᱮᱫ ᱩᱱᱠᱩ ᱡᱚᱛᱚ ᱦᱚᱲ ᱠᱚ ᱵᱚᱠᱟ ᱜᱮᱭᱟ? ᱢᱟᱥᱠ ᱦᱚᱨᱚᱜ ᱤᱫᱤᱭ ᱢᱮ, ᱵᱟᱝᱠᱷᱟᱱ ᱟᱞᱚᱢ ᱪᱟᱞᱟᱜᱼᱟ᱾ ᱩᱱᱠᱩ ᱫᱚᱠᱚ ᱞᱮᱞᱦᱟ ᱜᱮᱭᱟ ᱥᱮ ᱵᱟᱠᱚ ᱞᱮᱞᱦᱟ ᱜᱮᱭᱟ, ᱤᱧ ᱫᱚ ᱚᱱᱟ ᱫᱚ ᱵᱟᱹᱧ ᱵᱩᱡᱟ᱾ ᱤᱧ ᱫᱚ ᱠᱤᱱᱛᱩ ᱢᱟᱥᱠ ᱫᱚ ᱵᱟᱹᱧ ᱦᱚᱨᱚᱜ ᱤᱫᱤᱭᱟ᱾ ᱢᱟᱥᱠ ᱵᱟᱢ ᱦᱚᱨᱚᱜᱟ? ᱢᱟᱥᱠ ᱪᱮᱫ ᱞᱟᱹᱜᱤᱫ ᱵᱟᱢ ᱦᱚᱨᱚᱜᱟ ᱭᱟ? ᱢᱟᱥᱮ ᱞᱟᱹᱭ ᱢᱮ, ᱪᱮᱫ ᱞᱟᱹᱜᱤᱫ ᱵᱟᱢ ᱦᱚᱨᱚᱜᱟ? ᱩᱱᱟᱹᱜ ᱢᱚᱡᱽ ᱢᱮᱫ ᱢᱩᱴᱷᱟᱹᱱ ᱪᱮᱨᱦᱟ ᱛᱤᱧ, ᱟᱨ ᱢᱟᱥᱠ ᱤᱧ ᱦᱚᱨᱚᱜ ᱞᱮᱠᱷᱟᱱ ᱢᱮᱫ ᱢᱩᱴᱷᱟᱹᱱ ᱪᱮᱨᱦᱟ ᱫᱚ ᱵᱟᱝ ᱟᱥᱮᱨᱚᱜ ᱛᱤᱧᱟᱹ? ᱟᱢ ᱫᱚ ᱪᱮᱨᱦᱟ ᱩᱱᱟᱹᱜ ᱢᱚᱡᱽ ᱵᱟᱹᱱᱩᱜ ᱛᱟᱢ ᱛᱮ ᱥᱟᱨᱟ ᱠᱷᱚᱱ ᱢᱟᱥᱠ ᱮᱢ ᱦᱚᱨᱚᱜ ᱤᱫᱤᱭᱟ, ᱡᱟᱦᱟᱸ ᱥᱮᱫ ᱜᱮᱢ ᱪᱟᱞᱟᱜᱼᱟ ᱚᱱᱛᱮ ᱜᱮ ᱢᱟᱥᱠ ᱮᱢ ᱦᱚᱨᱚᱜ ᱤᱫᱤᱭᱟ, ᱤᱧ ᱫᱚ ᱵᱟᱹᱧ ᱦᱚᱨᱚᱜᱟ᱾ ᱥᱚᱢᱚᱭ ᱠᱷᱩᱵ ᱠᱷᱟᱨᱟᱯ ᱜᱮᱭᱟ, ᱢᱟᱥᱠ ᱫᱚ ᱦᱚᱨᱚᱜ ᱢᱮᱜᱮ, ᱢᱟᱥᱠ ᱵᱟᱢ ᱦᱚᱨᱚᱜ ᱠᱷᱟᱡ ᱫᱚ ᱵᱟᱝ ᱦᱮᱞᱟᱣ ᱦᱩᱭᱩᱜ ᱛᱟᱢᱟ, ᱯᱟᱛᱟ ᱪᱷᱟᱛᱟ ᱟᱞᱚᱢ ᱫᱟᱬᱟᱱᱟ, ᱱᱚᱸᱰᱮ ᱚᱲᱟᱜ ᱨᱮᱜᱮ ᱛᱚᱞ ᱫᱚᱦᱚ ᱠᱟᱢ ᱦᱩᱭᱩᱜᱼᱟ ᱟᱢ ᱫᱚ᱾ ᱦᱮᱸ, ᱦᱮᱸ, ᱦᱤ, ᱦᱤ, ᱦᱤ᱾ ᱚᱱᱟ ᱛᱤᱧ ᱠᱟᱭᱫᱟ ᱠᱮᱫᱟ ᱵᱟ, ᱢᱟᱥᱠ ᱫᱚᱧ ᱦᱚᱨᱚᱜ ᱤᱫᱤ ᱜᱮᱭᱟ᱾ ᱟᱢ ᱫᱚ ᱠᱟᱭᱫᱟ ᱢᱟᱭᱫᱟ ᱦᱚᱸ ᱵᱟᱢ ᱵᱩᱡᱟ, ᱢᱟᱥᱠ ᱵᱟᱝ ᱦᱚᱨᱚᱜ ᱠᱟᱛᱮ ᱠᱤ ᱵᱟᱭᱨᱮᱧ ᱪᱟᱞᱟᱜᱼᱟ ᱠᱤ? ᱢᱟᱥᱠ ᱤᱧ ᱦᱚᱨᱚᱜᱟ ᱟᱨ ᱥᱮᱱ ᱛᱮᱱ ᱠᱚᱧ ᱞᱟᱜᱟᱣᱟ, ᱛᱚᱵᱮ ᱛᱚ ᱵᱟᱭᱨᱮ ᱫᱚᱧ ᱪᱟᱞᱟᱜᱼᱟ᱾ ᱥᱮᱱ ᱛᱮᱱ? ᱥᱮᱱ ᱛᱮᱱ ᱫᱚ ᱪᱮᱫ ᱮᱢ ᱞᱟᱜᱟᱣᱟ? ᱚᱱᱮ ᱵᱟ ᱛᱤ ᱨᱮᱠᱚ ᱞᱟᱜᱟᱣ, ᱦᱳᱭ ᱚᱱᱟᱧ ᱞᱟᱜᱟᱣᱟ, ᱛᱚᱵᱮ ᱛᱚᱧ ᱪᱟᱞᱟᱜᱼᱟ᱾ ᱚ, ᱚᱱᱟ ᱫᱚ ᱭᱟ ᱥᱮᱱ ᱛᱮᱱ ᱫᱚ ᱵᱟᱝ ᱠᱚ ᱢᱮᱛᱟᱜᱼᱟ, ᱚᱱᱟ ᱫᱚ ᱥᱮᱱᱤᱴᱟᱭᱡᱟᱨ ᱠᱟᱱᱟ, ᱛᱤ ᱨᱮᱠᱚ ᱞᱟᱜᱟᱣᱟ ᱥᱮᱱᱤᱴᱟᱭᱡᱟᱨ᱾ ᱦᱮᱸ, ᱦᱮᱸ, ᱱᱟ ᱵᱟᱧ ᱵᱩᱡᱽ ᱠᱮᱫᱟ, ᱚᱱᱟ ᱥᱮᱱᱤᱴᱟᱭᱡᱟᱨ ᱤᱧ ᱞᱟᱜᱟᱣᱟ ᱟᱨᱤᱧ ᱪᱟᱞᱟᱜᱼᱟ᱾ ᱫᱚᱨᱠᱟᱨ ᱦᱩᱭᱩᱜ ᱠᱷᱟᱱ ᱢᱤᱫ ᱴᱚᱞ ᱫᱟᱜ ᱤᱧ ᱤᱫᱤ ᱛᱟᱨᱟᱭᱟ, ᱢᱤᱫ ᱡᱟᱸᱜᱟᱧ ᱞᱟᱦᱟᱭᱟ ᱟᱨᱤᱧ ᱟᱹᱨᱩᱵᱚᱜᱼᱟ, ᱢᱤᱫ ᱡᱟᱸᱜᱟᱧ ᱞᱟᱦᱟᱭᱟ ᱟᱨᱤᱧ ᱟᱹᱨᱩᱵᱚᱜᱼᱟ᱾ ᱚᱱᱟ ᱱᱤᱭᱮ ᱫᱚ ᱟᱢ ᱫᱚ ᱟᱞᱚᱢ ᱪᱤᱱᱛᱟᱹᱭᱟ ᱥᱮ, ᱤᱧ ᱫᱚ ᱟᱹᱰᱤ ᱥᱮᱯ ᱨᱮᱜᱮᱧ ᱛᱟᱦᱮᱱᱟ᱾ ᱤᱧ ᱫᱚ ᱵᱟ ᱜᱟᱛᱮ ᱥᱟᱛᱮ ᱯᱟᱛᱟ ᱧᱮᱞ ᱪᱟᱞᱟᱣ ᱦᱚᱪᱚᱣᱟᱹᱧ ᱢᱮᱜᱮ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱟᱞᱚᱢ ᱨᱟᱜᱟ, ᱟᱞᱚᱢ ᱨᱟᱜᱟ, ᱤᱧ ᱮᱢᱟᱢ ᱠᱟᱹᱱᱟᱹᱧ, ᱤᱧ ᱛᱮᱜᱮᱧ ᱥᱮᱱ ᱦᱚᱪᱚᱣᱟᱢᱟ ᱦᱟᱸᱜ᱾ ᱟᱨ ᱦᱮᱸ, ᱯᱩᱡᱟᱹ ᱯᱮᱱᱰᱮᱞ ᱠᱚᱨᱮ ᱡᱟᱦᱟᱸ ᱫᱚᱠᱟᱱ ᱠᱚ ᱛᱟᱦᱮᱱᱟ, ᱦᱳᱴᱮᱞ ᱠᱚ ᱛᱟᱦᱮᱱᱟ, ᱚᱱᱟ ᱦᱳᱴᱮᱞ ᱠᱚᱨᱮ ᱮᱠᱫᱚᱢ ᱪᱮᱫ ᱦᱚᱸ ᱟᱞᱚᱢ ᱡᱚᱢᱟ, ᱦᱮᱞᱟᱜ ᱟᱢ ᱟᱨᱮᱢ ᱦᱤᱡᱩᱜᱼᱟ, ᱚᱱᱟ ᱠᱚᱨᱮ ᱫᱚ ᱪᱮᱫ ᱦᱚᱸ ᱡᱚᱢᱟᱜ ᱵᱟᱢ ᱧᱟᱢᱟ᱾ ᱤ ᱵᱟᱵᱟ, ᱱᱚᱣᱟ ᱫᱚ ᱪᱮᱫ ᱠᱟᱛᱷᱟ ᱦᱩᱭᱱᱟ? ᱯᱟᱛᱟ ᱴᱟᱺᱰᱤ ᱨᱮ ᱥᱮᱱ ᱠᱟᱛᱮ ᱡᱩᱫᱤ ᱞᱟᱹᱰᱩ ᱠᱚᱜᱮ ᱵᱟᱹᱧ ᱡᱚᱢᱟ, ᱛᱟᱦᱚᱞᱮ ᱠᱤ ᱱᱚᱣᱟ ᱫᱚ ᱯᱟᱛᱟ ᱧᱮᱞ ᱦᱩᱭᱱᱟ? ᱦᱮᱸ, ᱤᱧ ᱫᱚ ᱞᱟᱹᱴᱩ ᱦᱳᱴᱮᱞ ᱨᱤᱧ ᱵᱚᱞᱚᱜᱼᱟ ᱟᱨᱤᱧ ᱚᱰᱟᱨᱟ ᱟᱨᱤᱧ ᱥᱮᱞᱯᱷᱤ ᱠᱚᱧ ᱛᱩᱞᱟᱹᱜᱼᱟ᱾ ᱛᱚᱵᱮ ᱛᱚ ᱜᱟᱛᱮ ᱠᱚᱫᱚ ᱠᱚ ᱵᱩᱡᱟ ᱡᱮ ᱤᱧ ᱫᱚ ᱯᱟᱛᱟ ᱧᱮᱞᱤᱧ ᱥᱮᱱ ᱞᱮᱱᱟ, ᱵᱟᱠᱷᱟᱡ ᱪᱤᱠᱟ ᱛᱮᱠᱚ ᱵᱩᱡᱟ ᱡᱮ ᱤᱧ ᱫᱚ ᱯᱟᱛᱟ ᱧᱮᱞᱤᱧ ᱥᱮᱱ ᱞᱮᱱᱟ? ᱱᱮᱛᱟᱨ ᱢᱟᱛᱚ ᱚᱱᱟ ᱪᱮᱫ ᱟᱨᱚ ᱥᱴᱮᱴᱟᱥ ᱯᱷᱮᱥᱴᱟᱥ ᱠᱚ ᱫᱚᱦᱚᱭᱟ ᱛᱚᱵᱮ ᱦᱟᱹᱱᱤᱡ᱾ ᱟᱪᱪᱷᱟ ᱴᱷᱤᱠ ᱜᱮᱭᱟ, ᱡᱚᱠᱷᱚᱱ ᱯᱟᱛᱟ ᱧᱮᱞ ᱪᱟᱞᱟᱜ ᱮᱢ ᱢᱮᱱᱫᱟ, ᱦᱮᱸ ᱛᱚ ᱪᱟᱞᱟᱜ ᱢᱮ ᱛᱚᱵᱮ᱾ ᱛᱚᱵᱮ ᱮ ᱵᱟ, ᱛᱚ ᱯᱟᱛᱟ ᱧᱮᱞᱤᱧ ᱪᱟᱞᱟᱜᱼᱟ ᱛᱚ? ᱵᱟᱝ, ᱵᱟᱝ ᱪᱟᱞᱟᱣ ᱦᱩᱭᱩᱜ ᱛᱟᱢᱟ᱾ ᱪᱮᱫᱟᱜ ᱵᱟᱝ ᱤᱧ ᱪᱟᱞᱟᱜᱼᱟ? ᱱᱤᱛ ᱜᱮᱢ ᱢᱤᱛᱟᱹᱧ ᱠᱟᱱᱟ ᱪᱟᱞᱟᱜ ᱢᱮ, ᱱᱤᱛ ᱜᱮᱢ ᱢᱤᱛᱟᱹᱧ ᱠᱟᱱᱟ ᱟᱞᱚᱢ ᱪᱟᱞᱟᱜᱼᱟ᱾ ᱚᱱᱟ ᱫᱚ ᱟᱢᱤᱧ ᱪᱮᱠᱤᱝ ᱮᱫ ᱢᱮᱭᱟ, ᱪᱮᱠ ᱮᱫ ᱢᱮ ᱛᱟᱦᱮᱱᱤᱧ ᱟᱢᱟᱜ ᱢᱚᱱ ᱪᱮᱫ ᱮ ᱢᱮᱱᱫᱟ᱾ ᱟᱢᱤᱧ ᱧᱮᱞᱮᱫ ᱢᱮᱭᱟ ᱛᱚ ᱵᱤᱨᱟᱴ ᱠᱤᱪᱷᱩᱢ ᱠᱚᱨᱟᱣᱟ ᱦᱟᱸᱜ ᱦᱮᱞᱟᱣ ᱠᱟᱛᱮ ᱯᱟᱛᱟ ᱴᱟᱺᱰᱤ ᱨᱮ ᱥᱮᱱ ᱠᱟᱛᱮ᱾ ᱦᱮᱸ, ᱦᱮᱸ ᱵᱟ, ᱥᱮᱱᱚᱜ ᱟᱹᱧ ᱟᱨᱤᱧ ᱦᱤᱡᱩᱜᱼᱟ, ᱮᱠᱫᱚᱢ ᱯᱷᱳᱴᱳ ᱢᱩᱴᱩ ᱪᱮᱫ ᱜᱮ ᱵᱟᱹᱧ ᱛᱩᱞᱟᱹᱜᱼᱟ, ᱫᱚᱠᱟᱱ ᱨᱮᱦᱚᱸ ᱵᱟᱹᱧ ᱡᱚᱢᱟ, ᱮᱠᱫᱚᱢ ᱵᱷᱚᱫᱨᱚ ᱜᱤᱫᱽᱨᱟᱹ ᱞᱮᱠᱟᱧ ᱥᱮᱱᱚᱜᱼᱟ ᱟᱨᱤᱧ ᱦᱤᱡᱩᱜᱼᱟ᱾ ᱵᱟᱝ ᱦᱩᱭᱩᱜᱼᱟ, ᱯᱟᱛᱟ ᱧᱮᱞ ᱦᱮᱞᱟᱣ ᱵᱟᱝ ᱦᱩᱭᱩᱜ ᱛᱟᱢᱟ᱾ ᱟᱢ ᱫᱚ ᱴᱤᱵᱷᱤ ᱨᱮᱜᱮ ᱧᱮᱞ ᱢᱮ ᱚᱲᱟᱜ ᱠᱷᱚᱱ, ᱵᱩᱡᱽ ᱠᱮᱫᱟᱢ? ᱮᱠᱫᱚᱢ ᱢᱤᱫ ᱠᱟᱴᱟ ᱟᱞᱚᱢ ᱩᱰᱩᱝᱚᱜᱼᱟ ᱚᱲᱟᱜ ᱠᱷᱚᱱ᱾ ᱱᱤᱛᱚᱜ ᱤᱧ ᱵᱟᱭᱨᱮᱧ ᱪᱟᱞᱟᱜ ᱠᱟᱱᱟ, ᱟᱢ ᱚᱲᱟᱜ ᱨᱮᱜᱮ ᱛᱟᱦᱮᱱ ᱢᱮ, ᱚᱲᱟᱜ ᱠᱷᱚᱱ ᱴᱤᱵᱷᱤ ᱨᱮ ᱡᱚᱛᱚᱢ ᱧᱮᱞᱟ, ᱮᱠᱫᱚᱢ ᱵᱟᱭᱨᱮ ᱟᱞᱚᱢ ᱩᱰᱩᱝᱚᱜᱼᱟ᱾ ᱪᱮᱫ ᱛᱟᱦᱚᱞᱮ ᱪᱟᱞᱟᱜ ᱫᱚ ᱵᱟᱹᱧ ᱧᱟᱢᱟ ᱵᱟ? ᱜᱟᱛᱮ ᱠᱚ ᱥᱟᱛᱮ ᱪᱟᱞᱟᱜ ᱤᱧ ᱢᱮᱱᱮᱫ ᱛᱟᱦᱮᱱᱟ, ᱵᱟᱹᱧ ᱧᱟᱢᱟ? ᱵᱟᱝ, ᱪᱟᱞᱟᱜ ᱵᱟᱝ ᱦᱩᱭᱩᱜ ᱛᱟᱢᱟ, ᱟᱞᱚᱢ ᱪᱟᱞᱟᱜᱼᱟ᱾ ᱛᱟᱦᱚᱞᱮ ᱵᱟ ᱵᱟᱹᱧ ᱪᱟᱞᱟᱜᱼᱟ, ᱦᱮᱸ? ᱤᱧ ᱡᱷᱩᱠᱟᱹᱞ ᱞᱮᱱᱠᱷᱟᱡ ᱪᱮᱫ ᱤᱧ ᱪᱮᱠᱟᱭᱟ ᱵᱟᱰᱟᱭᱟᱢ ᱛᱚ? ᱪᱩᱯ, ᱛᱷᱤᱨᱚᱜ ᱢᱮ, ᱢᱮᱛᱟᱢ ᱠᱟᱹᱱᱟᱹᱧ ᱮᱠᱫᱚᱢ ᱟᱞᱚᱢ ᱪᱟᱞᱟᱜᱼᱟ, ᱵᱮᱥᱤ ᱠᱟᱛᱷᱟ ᱟᱞᱚᱢ ᱨᱚᱲᱟ, ᱪᱩᱯᱪᱟᱯ ᱛᱟᱦᱮᱱ ᱢᱮ ᱚᱲᱟᱜ ᱨᱮ᱾ ᱦᱮᱸ ᱵᱟ, ᱚᱱᱟ ᱫᱚᱧ ᱠᱟᱭᱫᱟᱭᱮᱫ ᱛᱟᱦᱮᱱᱟᱹᱧ, ᱠᱟᱭᱫᱟᱭᱮᱫ ᱛᱟᱦᱮᱱᱟ, ᱵᱟᱹᱧ ᱪᱟᱞᱟᱜᱼᱟ᱾ ᱦᱮᱸ ᱛᱚ ᱴᱷᱤᱠ ᱜᱮᱭᱟ, ᱟᱞᱚᱢ ᱪᱟᱞᱟᱜᱼᱟ, ᱤᱧ ᱫᱚᱧ ᱪᱟᱞᱟᱣ ᱞᱮᱱ ᱜᱮ ᱵᱟᱭᱨᱮ, ᱠᱟᱹᱢᱤ ᱢᱮᱱᱟᱜ ᱛᱤᱧᱟᱹ, ᱪᱟᱞᱟᱣ ᱞᱮᱱ ᱜᱮ ᱞᱚᱜᱚᱱ᱾ ᱴᱷᱤᱠ ᱜᱮᱭᱟ, ᱤᱧ ᱵᱟ ᱡᱚᱠᱷᱚᱱ ᱯᱟᱨᱢᱤᱥᱮᱱ ᱵᱟᱭ ᱮᱢᱟᱫᱤᱧᱟ, ᱛᱚᱵᱮ ᱤᱧ ᱜᱚ ᱴᱷᱮᱱᱤᱧ ᱥᱮᱱ ᱞᱮᱱ ᱜᱮ᱾ ᱤᱧ ᱜᱚ ᱡᱩᱫᱤ ᱯᱟᱨᱢᱤᱥᱮᱱᱮ ᱮᱢᱟᱫᱤᱧᱟ, ᱛᱟᱦᱚᱞᱮ ᱛᱚ ᱫᱚᱢᱮ ᱯᱷᱩᱨᱛᱤ ᱦᱩᱭᱩᱜᱼᱟ᱾ ᱮ ᱜᱚ, ᱚᱠᱟᱭᱮᱱᱟᱢ? ᱪᱮᱫ ᱮᱢ ᱪᱤᱠᱟᱹᱭᱮᱫᱟ? ᱦᱚᱸᱜᱼᱚᱭ ᱛᱚ ᱵᱮᱴᱟ, ᱫᱟᱠᱟ ᱩᱛᱩᱧ ᱤᱥᱤᱱ ᱫᱟ᱾ ᱚ, ᱫᱟᱠᱟᱢ ᱤᱥᱤᱱ ᱫᱟ? ᱮ ᱜᱚ, ᱦᱚᱞᱟᱱᱟᱜ ᱩᱛᱩ ᱨᱮᱫᱚ ᱵᱩᱞᱩᱝ ᱮᱢ ᱵᱟᱹᱲᱛᱤ ᱞᱮᱫᱟ, ᱠᱷᱟᱨᱟ ᱠᱷᱟᱨᱟ ᱵᱩᱡᱩᱜ ᱠᱟᱱ ᱛᱟᱦᱮᱱ ᱫᱚ᱾ ᱟᱢ ᱵᱟ ᱢᱚᱛᱚᱭ ᱢᱮᱱ ᱥᱟᱵᱟ, ᱟᱢ ᱫᱚ ᱠᱷᱟᱨᱟᱭᱮᱫ ᱢᱮᱭᱟ? ᱟᱵᱮᱱᱟᱜ ᱢᱚᱪᱟ ᱜᱮ ᱵᱟᱝ ᱴᱷᱤᱠ ᱛᱟᱵᱮᱱᱟ, ᱵᱚᱞᱚ ᱜᱮ ᱵᱟᱝ ᱵᱚᱞᱚᱜ ᱛᱟᱵᱮᱱᱟ᱾ ᱚᱱᱟ ᱫᱚᱧ ᱠᱟᱭᱫᱟᱭᱮᱫ ᱢᱮ ᱛᱟᱦᱮᱱᱟ ᱜᱚ, ᱵᱟᱝ ᱜᱚ, ᱚᱱᱟ ᱫᱚᱧ ᱮᱲᱮᱭᱮᱫ ᱢᱮ ᱛᱟᱦᱮᱱᱟ᱾ ᱤᱥ, ᱤᱧ ᱜᱚ ᱦᱚᱸ ᱡᱩᱫᱤᱧ ᱡᱷᱩᱠᱟᱹᱲ ᱦᱚᱪᱚᱭᱮᱭᱟ, ᱛᱟᱦᱚᱞᱮ ᱤᱧ ᱜᱚ ᱦᱚᱸ ᱵᱟᱭ ᱥᱮᱱ ᱦᱚᱪᱚᱣᱟᱹᱧᱟ, ᱛᱟᱦᱚᱞᱮ ᱢᱚᱡᱽ ᱢᱚᱡᱽ ᱛᱮᱜᱮᱧ ᱢᱮᱛᱟᱭᱟ᱾ ᱮ ᱜᱚ, ᱛᱮᱦᱮᱧ ᱥᱮᱛᱟᱜ ᱨᱮᱱᱟᱜ ᱩᱛᱩ ᱟᱹᱰᱤ ᱵᱟᱛᱟᱨ ᱥᱤᱵᱤᱞ ᱠᱟᱱ ᱛᱟᱦᱮᱱᱟ, ᱟᱹᱰᱤ ᱢᱚᱡᱮᱢ ᱩᱛᱩ ᱞᱮᱫᱟ ᱛᱚ᱾ ᱮᱭᱟ, ᱥᱟᱹᱨᱤ ᱜᱮᱢ ᱞᱟᱹᱭᱫᱟ, ᱟᱹᱰᱤ ᱢᱚᱡᱽ ᱥᱤᱵᱤᱞ ᱠᱟᱱ ᱛᱟᱦᱮᱱᱟ? ᱮ ᱜᱚ, ᱥᱟᱹᱨᱤ ᱵᱟᱠᱷᱟᱱ ᱮᱲᱮᱧ ᱞᱟᱹᱭᱟ? ᱮᱱᱟᱱ ᱥᱮᱛᱟᱜ ᱨᱮᱱᱟᱜ ᱩᱛᱩ ᱛᱮᱦᱮᱧ ᱪᱟᱴᱚᱜ ᱪᱟᱴᱚᱜ ᱛᱤᱧ ᱡᱚᱢ ᱠᱟᱫᱟ, ᱟᱹᱰᱤ ᱥᱤᱵᱤᱞ ᱠᱟᱱ ᱛᱟᱦᱮᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱞᱟᱹᱭ ᱢᱮ, ᱞᱟᱹᱭ ᱢᱮ, ᱪᱮᱫ ᱪᱟᱹᱭ ᱛᱟᱢᱟ? ᱩᱱᱟᱹᱜ ᱫᱚ ᱵᱟᱝ ᱤᱭᱟᱹ ᱦᱩᱭᱩᱜ ᱛᱟᱢᱟ᱾ ᱤᱥ ᱥᱟᱞᱟ, ᱤᱧ ᱜᱚ ᱫᱚ ᱪᱤᱠᱟᱛᱮᱭᱟᱭ ᱵᱩᱡᱽ ᱠᱮᱫᱟ ᱤᱧ ᱪᱮᱫ ᱤᱧ ᱪᱟᱹᱭ ᱠᱟᱱᱟ? ᱟᱪᱪᱷᱟ, ᱴᱷᱤᱠ ᱜᱮᱭᱟ, ᱡᱚᱠᱷᱚᱱᱮ ᱵᱩᱡᱽ ᱠᱮᱫᱟ ᱛᱚᱵᱮᱧ ᱞᱟᱹᱭᱟᱭ ᱜᱮ᱾ ᱮ ᱜᱚ, ᱤᱧ ᱫᱚ ᱫᱩᱨᱜᱟᱹ ᱯᱩᱡᱟᱹ ᱧᱮᱞᱤᱧ ᱪᱟᱞᱟᱜᱼᱟ, ᱯᱚᱭᱥᱟ ᱤᱢᱟᱹᱧ ᱢᱮ᱾ ᱵᱟᱝ ᱵᱮᱴᱟ, ᱱᱮᱥ ᱫᱚ ᱟᱞᱚᱢ ᱪᱟᱞᱟᱜᱼᱟ, ᱠᱳᱨᱳᱱᱟ ᱪᱟᱹᱞᱩᱜ ᱠᱟᱱ ᱜᱮᱭᱟ᱾ ᱠᱟᱞᱚᱢᱮᱢ ᱪᱟᱞᱟᱜᱼᱟ, ᱠᱟᱞᱚᱢ ᱛᱮᱫᱚ ᱠᱳᱨᱳᱱᱟ ᱪᱟᱵᱟᱜᱼᱟ᱾ ᱱᱮᱥ ᱫᱚ ᱚᱲᱟᱜ ᱠᱷᱚᱱ ᱴᱤᱵᱷᱤ ᱨᱮᱜᱮ ᱧᱮᱞ ᱢᱮ᱾ ᱤᱥ ᱥᱟᱞᱟ, ᱵᱟᱱᱟ ᱦᱚᱲ ᱮᱠᱤ ᱠᱟᱛᱷᱟ ᱜᱮᱠᱤᱱ ᱢᱤᱛᱟᱹᱧ ᱠᱟᱱᱟ, ᱤᱧ ᱜᱚ ᱦᱚᱸ ᱤᱧ ᱵᱟ ᱦᱚᱸ, ᱪᱤᱠᱟ ᱠᱟᱛᱮ ᱤᱧ ᱪᱟᱞᱟᱜᱼᱟ? ᱤᱧ ᱨᱮᱱ ᱜᱟᱛᱮ ᱫᱚ ᱡᱚᱛᱚ ᱦᱚᱲ ᱠᱚ ᱪᱟᱞᱟᱜ ᱠᱟᱱᱟ ᱟᱨ ᱤᱧ ᱫᱚ ᱚᱲᱟᱜ ᱨᱮ ᱴᱤᱵᱷᱤ ᱧᱮᱞ ᱠᱟᱛᱮ ᱫᱚ ᱦᱩᱭᱩᱜᱼᱟ? ᱵᱟᱭᱨᱮᱧ ᱪᱟᱞᱟᱣ ᱞᱮᱱᱠᱷᱟᱱ ᱛᱤᱱᱟᱹᱜ ᱢᱚᱡᱽ ᱤᱧ ᱨᱟᱹᱥᱠᱟᱹᱭᱟ, ᱯᱮᱱᱰᱮᱞ ᱠᱚᱨᱮᱧ ᱯᱷᱳᱴᱳᱜᱼᱟ, ᱯᱷᱮᱥᱵᱩᱠ ᱠᱚᱨᱮᱧ ᱟᱲᱟᱜ ᱠᱚᱣᱟ, ᱥᱴᱮᱴᱟᱥ ᱤᱧ ᱫᱚᱦᱚᱭᱟ᱾ ᱦᱮᱸ ᱵᱮᱴᱟ, ᱵᱩᱡᱽ ᱫᱚᱧ ᱵᱩᱡᱽ ᱠᱮᱫ ᱜᱮᱭᱟ, ᱠᱳᱨᱳᱱᱟ ᱪᱟᱹᱞᱩᱜ ᱠᱟᱱᱟ, ᱟᱹᱣᱨᱤ ᱪᱟᱵᱟ ᱩᱛᱟᱹᱨᱚᱜᱼᱟ᱾ ᱱᱮᱥ ᱫᱚ ᱟᱞᱚᱢ ᱪᱟᱞᱟᱜᱼᱟ, ᱡᱟᱦᱟᱸ ᱞᱮᱠᱟ ᱟᱢ ᱦᱚᱸ ᱧᱟᱢ ᱢᱮᱭᱟ᱾ ᱱᱤᱭᱟᱹ ᱥᱮᱨᱢᱟ ᱫᱚ ᱚᱲᱟᱜ ᱠᱷᱚᱱ ᱜᱮ ᱧᱮᱞ ᱢᱮ ᱴᱤᱵᱷᱤ ᱨᱮ᱾ ᱠᱟᱞᱚᱢᱮᱢ ᱪᱟᱞᱟᱜᱼᱟ ᱢᱚᱡᱽ ᱜᱮ᱾ ᱦᱮᱸ, ᱦᱮᱸ, ᱚᱲᱟᱜ ᱠᱷᱚᱱ ᱢᱟ ᱯᱟᱨᱢᱤᱥᱚᱱ ᱵᱟᱹᱧ ᱧᱟᱢ ᱞᱮᱫ᱾ ᱵᱩᱡᱮᱫ ᱜᱮᱭᱟ ᱯᱮ ᱜᱟᱛᱮ ᱠᱚ, ᱪᱮᱫ ᱪᱮᱠᱟ ᱦᱩᱭᱩᱜᱼᱟ ᱱᱤᱛᱚᱜ ᱫᱚ? 2 ᱱᱚᱢᱵᱚᱨ ᱠᱟᱛᱮ ᱚᱲᱟᱜ ᱠᱷᱚᱡ ᱫᱟᱹᱲ ᱦᱩᱭᱩᱜᱼᱟ ᱟᱨ ᱯᱟᱛᱟ ᱧᱮᱞ ᱨᱮ ᱤᱱᱡᱚᱭ ᱦᱩᱭᱩᱜᱼᱟ᱾ ᱪᱚᱞᱚ ᱛᱚᱵᱮ, ᱪᱩᱠᱩ ᱪᱩᱠᱩ ᱛᱤᱧ ᱵᱟᱜᱟᱣ ᱞᱮᱱ ᱜᱮ ᱱᱤᱛ ᱫᱚ᱾ ᱟᱹᱫ ᱨᱮ ᱠᱩᱞᱟᱹᱭᱟ ᱦᱳ, ᱥᱤᱨ ᱥᱤᱠᱟᱹᱨ ᱪᱟᱢᱯᱟ ᱨᱟᱡᱽ ᱨᱮ ᱦᱩᱫᱩᱲ ᱫᱩᱨᱜᱟᱹ ᱨᱟᱡᱽ ᱛᱟᱦᱮᱸ ᱠᱟᱱ᱾ ᱟᱹᱰᱤ ᱛᱟᱭ ᱦᱳ᱾ ᱪᱤᱰᱜᱟᱹ, ᱚᱠᱟᱨᱮᱢ ᱫᱩᱲᱩᱵ ᱟᱠᱟᱱᱟ? ᱪᱚᱞᱚᱭᱟ, ᱯᱟᱛᱟ ᱧᱮᱞ ᱫᱚ ᱵᱟᱢ ᱪᱟᱞᱟᱜᱼᱟ? ᱵᱟᱝᱭᱟ, ᱤᱧ ᱫᱚ ᱵᱟᱹᱧ ᱪᱟᱞᱟᱜᱼᱟ, ᱪᱟᱞᱟᱜ ᱵᱟᱝ ᱥᱟᱱᱟᱧ ᱠᱟᱱᱟ᱾ ᱪᱚ ᱥᱮᱭᱟ, ᱟᱢ ᱫᱚ ᱵᱟᱢ ᱵᱩᱡᱽ ᱫᱟ, ᱯᱟᱛᱟ ᱧᱮᱞ ᱨᱮ ᱛᱤᱱᱟᱹᱜ ᱨᱟᱹᱥᱠᱟᱹ ᱦᱩᱭᱩᱜᱼᱟ, ᱤᱱᱡᱚᱭ ᱦᱩᱭᱩᱜᱼᱟ, ᱯᱷᱩᱨᱛᱤ ᱦᱩᱭᱩᱜᱼᱟ᱾ ᱯᱷᱮᱥᱵᱩᱠ, ᱦᱳᱣᱟᱴᱥᱮᱯ ᱠᱚᱨᱮ ᱯᱷᱳᱴᱳᱧ ᱯᱟᱞᱴᱟᱣ ᱠᱚᱣᱟ, ᱢᱚᱡᱽ ᱢᱚᱡᱽ ᱯᱷᱳᱴᱳ ᱦᱩᱭᱩᱜᱼᱟ᱾ ᱪᱚ ᱥᱮ᱾ ᱵᱟᱝᱭᱟ, ᱤᱧ ᱫᱚ ᱵᱟᱹᱧ ᱪᱟᱞᱟᱜᱼᱟ, ᱟᱢ ᱫᱚ ᱪᱟᱞᱟᱣ ᱠᱷᱟᱱ ᱪᱟᱞᱟᱜ ᱢᱮ ᱛᱚ᱾ ᱫᱷᱟᱹᱨ, ᱚᱠᱚᱭ ᱦᱚᱸ ᱵᱟᱠᱚ ᱪᱟᱞᱟᱜ ᱠᱟᱱᱟ ᱱᱩᱠᱩ ᱫᱚ, ᱤᱧ ᱜᱤᱧ ᱪᱟᱞᱟᱣ ᱞᱮᱱ ᱜᱮᱛᱚ, ᱤᱧ ᱫᱚᱧ ᱪᱟᱞᱟᱣ ᱠᱚᱣᱟ᱾ ᱪᱚᱞᱚᱭᱟ ᱜᱟᱛᱮ ᱠᱚ, ᱪᱚᱞᱚ ᱤᱧ ᱥᱟᱛᱮ ᱯᱮ ᱪᱟᱞᱟᱜ ᱠᱷᱟᱡ ᱯᱮᱱᱰᱮᱞ ᱠᱚᱨᱮ ᱢᱚᱡᱽ ᱢᱚᱡᱽ ᱡᱚᱛᱚ ᱦᱚᱲ ᱯᱷᱳᱴᱳ ᱦᱩᱭᱩᱜᱼᱟ᱾ ᱟᱫᱨᱮ ᱠᱩᱞᱟᱭᱟ ᱦᱚ ᱥᱤᱨ ᱥᱤᱠᱟᱹᱨ ᱪᱟᱢᱯᱟ ᱨᱟᱡᱽ ᱨᱮ ᱦᱩᱫᱩᱲ ᱫᱩᱨᱜᱟᱹ ᱨᱟᱡᱽ ᱛᱟᱦᱮᱸ ᱠᱟᱱ᱾ ᱟᱹᱰᱤ ᱛᱟᱭ ᱦᱚ ᱜᱩᱱ᱾